ᱡᱚᱦᱟᱨ᱾ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱡᱟᱦᱟᱸ ᱫᱚ ᱟᱞᱮᱭᱟᱜ ᱠᱟᱹᱢᱤ ᱵᱤᱥᱮᱥ ᱠᱚᱨᱮ ᱯᱷᱮᱠ ᱮᱥᱴᱤ ᱱᱤᱭᱮ ᱵᱟ ᱮᱥᱴᱤ ᱨᱤᱡᱟᱨᱵᱷᱮᱥᱚᱱ ᱱᱤᱭᱮ, ᱛᱮᱦᱮᱧ ᱟᱞᱮ ᱡᱩᱵᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱢᱤᱫᱴᱮᱱ ᱵᱟᱨᱛᱟ ᱞᱮ ᱮᱢ ᱥᱟᱱᱟᱭᱮᱫ ᱞᱮᱭᱟ᱾ ᱱᱚᱣᱟ ᱩᱫᱽᱫᱮᱥᱥᱚ ᱠᱟᱛᱮᱫ ᱡᱮ ᱮᱠᱷᱚᱱ ᱠᱤᱪᱷᱩ ᱫᱤᱱ ᱢᱟᱲᱟᱝ ᱨᱮᱜᱮ ᱟᱞᱮ ᱴᱷᱮᱡ ᱵᱟᱨ ᱨᱚᱠᱚᱢ ᱨᱮᱱᱟᱜ ᱛᱚᱛᱛᱷᱚ ᱦᱮᱡ ᱠᱟᱱᱟ᱾ ᱢᱤᱫᱴᱮᱡ ᱫᱚ ᱦᱩᱭᱩᱜ ᱠᱟᱱᱟ ᱠᱳᱞᱠᱟᱛᱟ ᱯᱩᱞᱤᱥ ᱞᱮᱰᱤ ᱠᱚᱱᱥᱴᱮᱵᱚᱞ 2022, ᱥᱚᱸᱜᱮ ᱟᱨ ᱢᱤᱫᱴᱮᱱ ᱱᱟᱨᱥ ᱯᱳᱥᱴᱤᱝ ᱨᱮᱱᱟᱜ᱾ ᱛᱚ ᱚᱱᱟ ᱞᱟᱹᱜᱤᱫ ᱜᱮ ᱵᱤᱥᱮᱥ ᱵᱟᱨᱛᱟ᱾ ᱯᱨᱚᱛᱷᱚᱢ ᱨᱮᱫᱚ ᱡᱟᱦᱟᱸ ᱦᱩᱭᱩᱜ ᱠᱟᱱᱟ ᱱᱟᱨᱥ ᱨᱮᱱᱟᱜ ᱴᱨᱟᱱᱥᱯᱷᱟᱨ ᱵᱟ ᱯᱳᱥᱴᱤᱝ ᱱᱤᱭᱮ, ᱛᱟᱛᱮ ᱧᱮᱞ ᱦᱩᱭ ᱠᱟᱱᱟ ᱡᱮ 17 ᱡᱚᱱ ᱞᱮᱠᱟᱱ ᱚᱱᱠᱟᱱ ᱯᱷᱮᱠ ᱮᱥᱴᱤ ᱢᱮᱱᱟᱜ ᱠᱚᱣᱟ, ᱡᱟᱦᱟᱸᱭ ᱠᱚᱫᱚ ᱵᱤᱵᱷᱤᱱᱱᱚ ᱡᱟᱭᱜᱟ ᱨᱮᱠᱚ ᱥᱴᱟᱯ ᱱᱟᱨᱥ ᱜᱨᱮᱰ 2 ᱨᱮᱠᱚ ᱯᱳᱥᱴᱤᱝ ᱢᱟᱫᱽᱫᱷᱚᱢ ᱛᱮᱠᱚ ᱪᱟᱹᱠᱨᱤ ᱠᱚ ᱧᱟᱢ ᱮᱫᱟ᱾ ᱛᱚ ᱩᱱᱠᱩᱣᱟᱜ ᱦᱤᱭᱟᱨᱤᱝ ᱥᱟᱥᱛᱷᱚ ᱵᱷᱚᱵᱚᱱ ᱨᱮ ᱦᱩᱭᱩᱜ ᱠᱟᱱᱟ᱾ ᱩᱱᱠᱩ ᱡᱮ ᱯᱷᱮᱠ ᱮᱥᱴᱤ ᱠᱟᱱᱟ ᱠᱚ, ᱚᱱᱟ ᱨᱮᱱᱟᱜ ᱠᱚᱢᱯᱞᱮᱱ ᱮᱢ ᱠᱷᱟᱹᱛᱤᱨ ᱩᱱᱠᱩᱣᱟᱜ ᱦᱤᱭᱟᱨᱤᱝ ᱦᱩᱭᱩᱜ ᱠᱟᱱᱟ᱾ ᱛᱚ ᱟᱞᱮ ᱴᱷᱮᱱ ᱢᱤᱫᱴᱮᱱ ᱠᱷᱚᱵᱚᱨ ᱢᱮᱱᱟᱜᱼᱟ ᱡᱮ ᱱᱚᱝᱠᱟᱱ ᱟᱹᱫᱤᱵᱟᱹᱥᱤ ᱱᱟᱨᱥ ᱠᱚᱣᱟᱜ ᱢᱤᱫᱴᱮᱱ ᱮᱥᱳᱥᱤᱭᱮᱥᱚᱱ, ᱪᱷᱟᱛᱨᱚ ᱥᱚᱝᱜᱚᱴᱷᱚᱱ ᱱᱚᱝᱠᱟ ᱢᱮᱱᱟᱜᱼᱟ᱾ ᱟᱯᱮ ᱠᱚᱴᱷᱮᱡ ᱜᱮ ᱵᱤᱥᱮᱥ ᱵᱟᱨᱛᱟ ᱡᱮ ᱟᱯᱮ ᱡᱟᱦᱟᱸ ᱨᱮᱜᱮ ᱢᱮᱱᱟᱜ ᱯᱮᱭᱟ, ᱱᱚᱣᱟ ᱠᱚ ᱦᱤᱭᱟᱨᱤᱝ ᱨᱮᱱᱟᱜ ᱠᱷᱚᱵᱚᱨ ᱠᱚ ᱫᱚᱦᱚᱭ ᱛᱟᱵᱚᱱ ᱯᱮ᱾ ᱥᱚᱸᱜᱮ ᱟᱞᱮ ᱦᱚᱸ ᱱᱚᱣᱟ ᱞᱮ ᱡᱮᱦᱮᱛᱩ ᱞᱮ ᱠᱟᱹᱢᱤᱭᱮᱫᱟ, ᱟᱯᱮ ᱴᱷᱮᱡ ᱦᱚᱸ ᱢᱤᱫᱴᱮᱱ ᱟᱨᱫᱟᱥ ᱛᱟᱦᱮᱱ ᱠᱟᱱᱟ, ᱟᱯᱮ ᱟᱞᱮ ᱥᱟᱶᱛᱮ ᱡᱳᱜᱟᱡᱳᱜᱽ ᱛᱟᱵᱚᱱ ᱯᱮ, ᱢᱤᱫ ᱥᱟᱶ ᱛᱮᱵᱚᱱ ᱠᱟᱹᱢᱤᱭᱟ᱾ ᱱᱚᱣᱟ ᱦᱤᱭᱟᱨᱤᱝ ᱫᱚ ᱵᱤᱵᱷᱤᱱᱱᱚ ᱥᱟᱵ ᱰᱤᱵᱷᱤᱥᱚᱱ ᱵᱟ ᱮᱥᱰᱤᱳ ᱠᱚᱴᱷᱮᱡ ᱜᱮ ᱦᱩᱭᱩᱜᱼᱟ᱾ ᱛᱚ ᱟᱯᱮ ᱯᱮ ᱛᱟᱦᱮᱸ ᱞᱮᱱ ᱠᱷᱟᱡ ᱟᱨ ᱟᱞᱮ ᱦᱚᱸᱞᱮ ᱛᱟᱦᱮᱸ ᱞᱮᱱ ᱠᱷᱟᱡ, ᱢᱤᱫᱴᱮᱱ ᱟᱯᱮ ᱠᱚ ᱡᱮ ᱵᱚᱧᱪᱤᱛᱚ ᱠᱟᱱᱟ ᱯᱮ, ᱚᱱᱟ ᱩᱫᱩᱜ ᱞᱮᱠᱷᱟᱡ ᱚᱱᱟ ᱨᱮᱱᱟᱜ ᱠᱟᱹᱢᱤ ᱦᱚᱨᱟ ᱵᱟ ᱜᱚᱛᱤ ᱥᱮ ᱢᱤᱫᱴᱮᱱ ᱫᱟᱲᱮ, ᱚᱱᱟ ᱫᱚ ᱵᱷᱟᱹᱜᱤ ᱜᱮ ᱛᱟᱦᱮᱱ ᱜᱮᱭᱟ᱾ ᱟᱯᱮ ᱱᱚᱣᱟ ᱟᱞᱮ ᱥᱟᱶᱛᱮ ᱡᱳᱜᱟᱡᱳᱜᱽ ᱛᱟᱵᱚᱱ ᱯᱮ᱾ ᱱᱚᱣᱟ ᱫᱚ ᱟᱹᱫᱤᱵᱟᱹᱥᱤ ᱱᱟᱨᱥ ᱠᱚ ᱡᱟᱦᱟᱸᱭ ᱠᱚ ᱢᱮᱱᱟᱜ ᱠᱚ, ᱩᱱᱠᱩ ᱞᱟᱹᱜᱤᱫ ᱜᱮ ᱵᱤᱥᱮᱥ ᱵᱟᱨᱛᱟ᱾ ᱥᱟᱶᱛᱮ ᱟᱨ ᱢᱤᱫᱴᱮᱱ ᱢᱮᱱᱟᱜᱼᱟ ᱡᱮ ᱟᱞᱮᱭᱟᱜ ᱠᱚᱢᱯᱞᱮᱱ ᱢᱟᱫᱽᱫᱷᱚᱢ ᱛᱮ ᱢᱤᱫᱴᱮᱱ ᱚᱛᱷᱚᱨᱤᱴᱤ ᱴᱷᱮᱱ ᱢᱤᱫᱴᱮᱱ ᱢᱟᱫᱽᱫᱷᱚᱢ ᱛᱮ ᱡᱮ ᱱᱚᱝᱠᱟᱱ ᱠᱳᱞᱠᱟᱛᱟ ᱯᱩᱞᱤᱥ ᱞᱮᱰᱤ ᱠᱚᱱᱥᱴᱮᱵᱚᱞ 2022 ᱨᱮᱱᱟᱜ ᱡᱟᱦᱟᱸ ᱨᱤᱠᱨᱩᱴᱢᱮᱱᱴ ᱯᱮᱱᱮᱞ ᱩᱰᱩᱠ ᱠᱟᱱᱟ, ᱚᱱᱟᱨᱮ 31 ᱡᱚᱱ ᱞᱮᱠᱟ ᱯᱷᱮᱠ ᱮᱥᱴᱤ ᱨᱮᱱᱟᱜ ᱠᱚᱢᱯᱞᱮᱱ ᱦᱩᱭ ᱞᱮᱱᱟ᱾ ᱚᱱᱟ ᱠᱚᱢᱯᱞᱮᱱ ᱨᱮ ᱡᱟᱦᱟᱸ ᱯᱚᱫᱚᱠᱷᱮᱯ ᱟᱞᱮ ᱞᱮ ᱦᱟᱛᱟᱣ ᱞᱮᱫᱟ, ᱛᱟᱨ ᱡᱚᱱᱱᱚ ᱢᱤᱫᱴᱮᱱ ᱥᱚᱫᱚᱨᱛᱷᱚᱠ ᱢᱤᱫᱴᱮᱱ ᱩᱛᱛᱚᱨ ᱞᱮ ᱧᱟᱢ ᱠᱟᱫᱟ ᱚᱛᱷᱚᱨᱤᱴᱤ ᱠᱚᱴᱷᱮᱱ ᱠᱷᱚᱡ᱾ ᱛᱮ ᱚᱱᱟ ᱨᱮᱱᱟᱜ ᱦᱚᱸ ᱦᱤᱭᱟᱨᱤᱝ ᱠᱚ ᱟᱨᱚᱢᱵᱷᱚᱜᱼᱟ᱾ ᱟᱯᱮ ᱦᱚᱸ ᱡᱟᱦᱟᱸᱭ ᱠᱚᱯᱮ ᱪᱟᱹᱠᱨᱤ ᱡᱤᱵᱤ ᱠᱟᱱᱟ ᱯᱮ ᱱᱚᱣᱟ ᱥᱮ ᱵᱚᱧᱪᱤᱛᱚ ᱠᱟᱱᱟ ᱯᱮ ᱞᱮᱰᱤ ᱠᱚᱱᱥᱴᱮᱵᱚᱞ ᱨᱮ, ᱟᱯᱮᱭᱟᱜ ᱱᱤᱥᱪᱚᱭ ᱦᱳᱣᱟᱴᱥᱮᱯ ᱜᱨᱩᱯ ᱠᱚᱦᱚᱸ ᱢᱮᱱᱟᱜᱼᱟ, ᱚᱱᱟ ᱢᱤᱫᱴᱮᱱ ᱵᱟᱲᱟᱭ ᱢᱟᱫᱽᱫᱷᱚᱢ ᱛᱮ ᱵᱩᱡᱽ ᱟᱠᱟᱱᱟ᱾ ᱛᱚ ᱟᱯᱮ ᱠᱚᱴᱷᱮᱱ ᱢᱤᱫᱴᱮᱱ ᱵᱤᱥᱮᱥ ᱵᱟᱨᱛᱟ, ᱟᱯᱮ ᱡᱟᱦᱟᱸ ᱨᱮᱜᱮ ᱢᱮᱱᱟᱜ ᱯᱮ, ᱮᱠᱚᱛᱨᱤᱛᱚᱜ ᱛᱟᱵᱚᱱ ᱯᱮ, ᱟᱞᱮ ᱥᱟᱶᱛᱮ ᱦᱚᱸ ᱡᱳᱜᱟᱡᱳᱜᱽ ᱛᱟᱵᱚᱱ ᱯᱮ᱾ ᱟᱯᱮ ᱠᱚ ᱢᱟᱫᱽᱫᱷᱚᱢ ᱛᱮ ᱟᱞᱮᱭᱟᱜ ᱠᱟᱹᱢᱤ ᱨᱮᱱᱟᱜ ᱢᱤᱫᱴᱮᱱ ᱤᱪᱪᱷᱟ ᱛᱟᱞᱮ ᱟᱯᱮ ᱠᱚ ᱥᱟᱢᱟᱝ ᱨᱮ ᱫᱚᱦᱚ ᱠᱟᱛᱮᱫ ᱜᱮ ᱟᱞᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮ ᱛᱤᱦᱤᱧ ᱱᱚᱰᱮ ᱞᱮ ᱜᱟᱞᱢᱟᱨᱟᱣ ᱞᱮ ᱫᱩᱲᱩᱵ ᱮᱱᱟ᱾ ᱟᱞᱮ ᱡᱩᱵᱚ ᱠᱚ ᱥᱟᱶᱛᱮ ᱨᱟᱡᱽᱡᱚ ᱱᱮᱛᱨᱤᱛᱛᱚ ᱦᱚᱸᱠᱚ ᱛᱟᱦᱮᱸ ᱠᱟᱱᱟ, ᱡᱮ ᱪᱮᱠᱟ ᱠᱟᱛᱮ ᱱᱚᱣᱟ ᱠᱚᱵᱚᱱ ᱠᱟᱹᱢᱤ ᱫᱟᱲᱮᱭᱟᱠᱚᱣᱟ ᱥᱮ ᱡᱟᱦᱟᱸᱭ ᱠᱚᱵᱚᱱ ᱵᱚᱧᱪᱤᱛᱚ ᱟᱠᱟᱱᱟ, ᱡᱟᱦᱟᱸᱭ ᱠᱚ ᱱᱚᱣᱟ ᱨᱤᱠᱨᱩᱴᱢᱮᱱᱴ ᱢᱟᱫᱽᱫᱷᱚᱢ ᱛᱮᱠᱚ ᱵᱚᱧᱪᱤᱛᱚ ᱟᱠᱟᱱᱟ, ᱪᱤᱠᱟᱹᱛᱮ ᱱᱩᱠᱩ ᱢᱟᱫᱽᱫᱷᱚᱢ ᱛᱮᱵᱚᱱ ᱠᱟᱹᱢᱤ ᱫᱟᱲᱮᱭᱟᱜᱼᱟ, ᱚᱱᱟ ᱞᱟᱹᱜᱤᱫ ᱜᱮ ᱢᱤᱫᱴᱮᱱ ᱜᱟᱞᱢᱟᱨᱟᱣ ᱪᱷᱳᱴᱳ ᱠᱚᱨᱮ ᱦᱩᱭᱮᱱᱟ᱾ ᱟᱯᱮ ᱠᱚᱴᱷᱮᱱ ᱱᱚᱣᱟ ᱜᱟᱞᱢᱟᱨᱟᱣ ᱮᱢ ᱨᱮᱱᱟᱜ ᱩᱫᱽᱫᱮᱥᱥᱚ ᱜᱮ ᱱᱚᱣᱟ ᱜᱮ ᱡᱮ ᱟᱯᱮ ᱡᱮᱦᱮᱛᱩ ᱮᱠᱪᱩᱭᱮᱞ ᱵᱚᱧᱪᱤᱛᱚ ᱠᱟᱱᱟ ᱯᱮ, ᱟᱯᱮ ᱥᱩᱨ ᱨᱮᱯᱮ ᱦᱮᱡ ᱞᱮᱱᱠᱷᱟᱡ ᱟᱞᱮ ᱠᱚᱣᱟᱜ ᱠᱟᱹᱢᱤ ᱨᱮᱱᱟᱜ ᱫᱟᱲᱮ ᱢᱤᱫᱴᱮᱱ ᱛᱟᱦᱮᱱᱟ᱾ ᱚᱱᱟ ᱠᱚ ᱞᱟᱹᱜᱤᱫ ᱜᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱛᱤᱦᱤᱧ ᱡᱩᱵᱚ ᱡᱟᱦᱟᱸᱭ ᱢᱮᱱᱟᱜ ᱞᱮᱭᱟ, ᱟᱯᱮ ᱠᱚ ᱞᱟᱹᱜᱤᱫ ᱱᱚᱣᱟ ᱜᱮ ᱵᱤᱥᱮᱥ ᱟᱨᱫᱟᱥ, ᱟᱯᱮ ᱚᱛᱤ ᱥᱚᱛᱛᱚᱨ ᱟᱞᱮ ᱥᱟᱛᱮ ᱡᱳᱜᱟᱡᱳᱜᱽ ᱛᱟᱵᱚᱱ ᱯᱮ, ᱢᱤᱞᱮ ᱢᱤᱥᱮ ᱵᱚᱱ ᱠᱟᱹᱢᱤᱭᱟ, ᱢᱤᱫ ᱥᱟᱶᱛᱮ ᱵᱚᱱ ᱠᱟᱹᱢᱤᱭᱟ᱾ ᱠᱚᱱᱴᱟᱠᱴ ᱱᱟᱢᱵᱟᱨ ᱞᱟᱹᱭ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱦᱤᱨᱚᱱᱢᱚᱭ ᱦᱟᱸᱥᱫᱟ, ᱡᱩᱵᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱟᱡᱽᱡᱚ ᱡᱩᱵᱚ ᱥᱚᱢᱯᱟᱫᱚᱠ᱾ ᱤᱧᱟᱹᱜ ᱯᱷᱳᱱ ᱱᱟᱢᱵᱟᱨ ᱫᱚ ᱦᱩᱭᱩᱜ ᱠᱟᱱᱟ 9732234694᱾ ᱱᱚᱣᱟ ᱱᱟᱢᱵᱟᱨ ᱨᱮᱠᱚ ᱠᱚᱱᱴᱟᱠᱴ ᱯᱮ᱾ ᱦᱮᱸ, ᱡᱮᱠᱳᱱᱳ ᱥᱚᱢᱚᱭ ᱱᱚᱣᱟ ᱱᱟᱢᱵᱟᱨ ᱨᱮᱠᱚ ᱠᱚᱱᱴᱟᱠᱴ ᱢᱟ᱾ ᱢᱤᱞᱮ ᱢᱤᱥᱮ ᱠᱟᱹᱢᱤ ᱞᱟᱹᱜᱤᱫ ᱜᱮ ᱱᱚᱣᱟ ᱵᱤᱥᱮᱥ ᱵᱷᱤᱰᱤᱭᱳ ᱵᱟᱨᱛᱟ᱾ ᱟᱯᱮ ᱠᱚ ᱥᱟᱶᱛᱮ ᱟᱜᱟᱢᱤ ᱫᱤᱱ ᱨᱮ ᱚᱛᱤ ᱥᱚᱛᱛᱚᱨ ᱧᱟᱯᱟᱢ ᱦᱩᱭᱩᱜᱼᱟ, ᱱᱚᱣᱟ ᱜᱮ ᱢᱤᱫᱴᱮᱱ ᱟᱥᱥᱟᱥ ᱵᱟ ᱵᱤᱥᱥᱟᱥ ᱛᱟᱦᱮᱱ ᱠᱟᱱᱟ᱾ ᱟᱨ ᱢᱤᱫ ᱫᱷᱟᱣ ᱠᱚᱱᱴᱟᱠᱴ ᱱᱟᱢᱵᱟᱨ᱾ ᱤᱧᱟᱹᱜ ᱠᱚᱱᱴᱟᱠᱴ ᱱᱟᱢᱵᱟᱨ ᱦᱩᱭᱩᱜ ᱠᱟᱱᱟ 9732234694᱾ ᱢᱟ ᱮᱱᱠᱷᱟᱱ ᱜᱮ ᱡᱚᱛᱚ ᱦᱚᱲ ᱜᱮ ᱦᱩᱞᱥᱟᱹᱭ ᱡᱚᱦᱟᱨ᱾ ᱟᱨᱚ ᱮᱰᱤᱴᱤᱝ ᱠᱟᱛᱮ ᱦᱟᱸᱜ ᱮᱢᱟᱜ ᱦᱩᱭᱩᱜᱼᱟ, ᱚᱱᱟ ᱨᱮ ᱯᱳᱥᱴ ᱦᱩᱭᱩᱜᱼᱟ, ᱞᱟᱭᱤᱵᱷ ᱦᱩᱭᱩᱜᱼᱟ᱾ ᱴᱷᱤᱠ ᱜᱮᱭᱟ᱾